ᱡᱚᱦᱟᱨ᱾ ᱛᱮᱦᱮᱧ ᱠᱳᱞᱠᱟᱛᱟ ᱨᱮ ᱱᱚᱰᱮ ᱵᱷᱟᱥᱟ ᱢᱮᱞᱟ ᱮᱦᱚᱵ ᱮᱱᱟ, 2025 ᱥᱟᱞ ᱨᱮᱱᱟᱜ ᱡᱟᱦᱟᱸ ᱵᱷᱟᱥᱟ ᱢᱮᱞᱟ ᱠᱟᱱᱟ, ᱯᱟᱹᱨᱥᱤ ᱢᱮᱞᱟ ᱥᱮ ᱯᱟᱹᱨᱥᱤ ᱯᱟᱛᱟ᱾ ᱱᱚᱣᱟ ᱵᱷᱟᱥᱟ ᱢᱮᱞᱟ ᱨᱮ ᱚᱢᱤᱞᱚᱛᱟ ᱢᱟᱱᱰᱤ, ᱡᱟᱦᱟᱸᱭ ᱫᱚ ᱥᱮᱠᱮᱱᱰ ᱯᱚᱡᱤᱥᱚᱱ ᱮ ᱧᱟᱢ ᱟᱠᱟᱫᱟ᱾ হ্যাঁ, অম্বিলতা মান্ডি এবং সন্দীপ কুমার দাস, এরা যৌথভাবে দ্বিতীয় স্থান অধিকার করেছেন। একজন সাঁওতালি সাহারায় ভাষায় গানের মধ্য দিয়ে, আর একজন বাংলা কবিতা আমার বাংলা আমার আবৃত্তির মধ্য দিয়ে। অম্বিলতার গান শুনছেন, সাঁওতালি সাহারায় গান, তার ধ্বনি লাবণ্য, তার ছন্দ সংরক্ষিত হোক আমাদের চেতনে, আমাদের স্মৃতিতে, আমাদের সত্তায়। অম্বিলতাকে উত্তরীয় এবং পুরস্কারের অন্যান্য উপকরণ, অভিজ্ঞান তুলে দিচ্ছেন শ্রী বসু। শুনছি, শুনছি। ᱛᱚ ᱛᱮᱦᱮᱧᱟᱜ ᱱᱚᱣᱟ ᱟᱠᱷᱲᱟ ᱨᱮ ᱟᱨ ᱢᱤᱫᱴᱮᱱ ᱢᱟᱱᱚᱛᱤᱭᱟᱹ ᱱᱚᱰᱮ ᱢᱮᱱᱟᱜ ᱟᱠᱟᱫᱮᱭᱟ, ᱡᱟᱦᱟᱸᱭ ᱫᱚ ᱱᱚᱣᱟ ᱡᱟᱦᱟᱸ ᱨᱤᱞ ᱠᱚᱢᱯᱤᱴᱤᱥᱚᱱ, ᱵᱷᱤᱰᱤᱭᱳ ᱵᱮᱱᱟᱣ ᱠᱚᱢᱯᱤᱴᱤᱥᱚᱱ ᱛᱟᱦᱮᱸ ᱠᱟᱱᱟ, ᱚᱱᱟᱨᱮ ᱡᱚᱭᱮᱱᱴᱞᱤ ᱥᱮᱠᱮᱱᱰ ᱯᱚᱡᱤᱥᱚᱱ ᱮ ᱧᱟᱢ ᱟᱠᱟᱫᱟᱭ, ᱢᱟᱱᱚᱛᱤᱭᱟᱹ ᱚᱢᱵᱤᱞᱚᱛᱟ ᱢᱟᱱᱰᱤ᱾ ᱩᱱᱤ ᱴᱷᱮᱱ ᱠᱷᱚᱱᱟᱜ ᱜᱮ ᱟᱡᱟᱜ ᱩᱯᱨᱩᱢ ᱵᱚᱱ ᱵᱟᱰᱟᱭᱟ ᱟᱨ ᱟᱡ ᱪᱮᱫ ᱞᱮᱠᱟᱭ ᱟᱹᱭᱠᱟᱹᱣ ᱮᱫᱟ ᱡᱮ ᱛᱮᱦᱮᱧ ᱱᱩᱱᱟᱹᱜ ᱢᱟᱨᱟᱝ ᱢᱤᱫᱴᱮᱱ ᱵᱷᱟᱥᱟ ᱢᱮᱞᱟ ᱨᱮ ᱟᱡ ᱛᱮᱦᱮᱧ ᱥᱟᱨᱦᱟᱣ ᱮ ᱧᱟᱢ ᱠᱮᱫᱟᱭ ᱥᱮ ᱢᱤᱫᱴᱮᱱ ᱥᱮᱠᱮᱱᱰ ᱯᱚᱡᱤᱥᱚᱱ ᱮ ᱧᱟᱢ ᱠᱮᱫᱟᱭ, ᱱᱚᱣᱟ ᱵᱟᱵᱚᱫ ᱛᱮ ᱟᱡᱟᱜ ᱢᱚᱪᱟ ᱠᱷᱚᱱᱟᱜ ᱵᱟᱨ ᱠᱟᱛᱷᱟ ᱵᱚᱱ ᱟᱸᱡᱚᱢᱟ᱾ ᱥᱟᱱᱟᱢ ᱠᱚᱜᱮ ᱡᱚᱦᱟᱨ᱾ ᱤᱧ ᱫᱚ ᱚᱢᱵᱤᱞᱚᱛᱟ ᱢᱟᱱᱰᱤ ᱟᱨ ᱟᱛᱳ ᱛᱤᱧ ᱫᱚ ᱰᱟᱸᱜᱚᱨᱥᱟᱭ, ᱟᱨ ᱨᱟᱭᱯᱩᱨ ᱵᱞᱚᱠ, ᱟᱨ ᱵᱟᱸᱠᱩᱲᱟ ᱰᱤᱥᱴᱨᱤᱠᱴ᱾ ᱟᱨ ᱛᱮᱦᱮᱧ ᱱᱚᱜᱼᱚᱭ ᱠᱳᱞᱠᱟᱛᱟ ᱦᱮᱡ ᱦᱩᱭ ᱠᱟᱱᱟ᱾ ᱱᱚᱰᱮ ᱵᱷᱟᱥᱟ ᱢᱮᱞᱟ ᱦᱩᱭᱩᱜ ᱠᱟᱱᱟ᱾ ᱟᱨ ᱤᱧ ᱦᱚᱸ ᱰᱤᱡᱤᱴᱟᱞ ᱛᱟᱞᱟ ᱛᱮᱜᱮᱧ ᱵᱟᱲᱟᱭ ᱞᱮᱫᱟ ᱡᱮ ᱠᱳᱞᱠᱟᱛᱟ ᱨᱮ ᱵᱷᱟᱥᱟ ᱢᱮᱞᱟ ᱦᱩᱭᱩᱜ ᱠᱟᱱᱟ, ᱥᱮ ᱱᱚᱰᱮ ᱵᱤᱵᱷᱤᱱᱱᱚ ᱨᱚᱠᱚᱢ ᱛᱮ ᱯᱨᱚᱛᱤᱡᱳᱜᱤᱛᱟ ᱠᱚ ᱠᱚᱨᱟᱣ ᱮᱫᱟ᱾ ᱛᱟᱦᱞᱮ ᱨᱤᱞ ᱟᱠᱟᱨ ᱛᱮ ᱢᱤᱫᱴᱮᱱ ᱤᱧ ᱦᱚᱸ ᱟᱵᱚᱣᱟᱜ ᱡᱟᱱᱟᱢ ᱟᱲᱟᱝ ᱛᱮᱜᱮ ᱥᱚᱦᱨᱟᱭ ᱥᱮᱨᱮᱧ ᱤᱧ ᱥᱮᱨᱮᱧ ᱞᱮᱫᱟ, ᱯᱟᱹᱨᱥᱤ ᱤᱫᱤ ᱠᱟᱛᱮ ᱜᱮ᱾ ᱚᱱᱟᱜᱮ ᱛᱮᱦᱮᱧ ᱚᱱᱟᱨᱮ ᱤᱧ ᱦᱚᱸ ᱫᱟᱣ ᱤᱧ ᱦᱟᱢᱮᱴ ᱫᱟᱲᱮ ᱠᱟᱣᱫᱟ᱾ ᱟᱨ ᱥᱟᱨᱦᱟᱣ ᱧᱟᱢ ᱠᱟᱛᱮ ᱛᱮᱦᱮᱧ ᱟᱹᱰᱤ ᱨᱟᱹᱥᱠᱟᱹ ᱜᱤᱧ ᱟᱴᱠᱟᱨ ᱮᱫᱟ᱾ ᱟᱨ ᱯᱟᱹᱨᱥᱤ ᱜᱮ ᱦᱩᱭᱩᱜ ᱠᱟᱱᱟ ᱟᱵᱚᱣᱟᱜ ᱢᱟᱨᱟᱝ ᱩᱯᱨᱩᱢ, ᱯᱟᱹᱨᱥᱤ ᱜᱮ ᱦᱩᱭᱩᱜ ᱠᱟᱱᱟ ᱟᱵᱚᱣᱟᱜ ᱫᱟᱲᱮ᱾ ᱯᱟᱹᱨᱥᱤ ᱥᱟᱶ ᱥᱟᱶᱛᱮ ᱟᱵᱚᱣᱟᱜ ᱟᱹᱰᱤ ᱢᱟᱨᱟᱝ ᱩᱯᱨᱩᱢ ᱢᱮᱱᱟᱜᱼᱟ, ᱮᱵᱚᱝ ᱯᱟᱹᱨᱥᱤ ᱛᱟᱞᱟ ᱛᱮᱜᱮ ᱟᱵᱚ ᱵᱚᱱ ᱡᱮᱣᱮᱫ ᱛᱟᱦᱮᱸ ᱫᱟᱲᱮᱭᱟᱜᱼᱟ᱾ ᱟᱨ ᱯᱟᱹᱨᱥᱤ ᱪᱮᱛᱟᱱ ᱨᱮ ᱥᱟᱱᱟᱢ ᱦᱚᱲᱟᱜ ᱜᱮ ᱫᱟᱭᱟ ᱫᱩᱞᱟᱹᱲ ᱥᱮ ᱜᱚᱨᱚᱡᱽ ᱦᱚᱸ ᱞᱟᱹᱠᱛᱤ ᱢᱮᱱᱟᱜᱼᱟ, ᱛᱚᱵᱮ ᱟᱹᱱᱤᱡ ᱟᱵᱚ ᱯᱟᱹᱨᱥᱤ ᱫᱚ ᱡᱮᱣᱮᱫ ᱛᱟᱦᱮᱱᱟ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱚᱢᱤᱞᱚᱛᱟ ᱢᱟᱱᱰᱤ᱾ ᱟᱵᱚᱣᱟᱜ ᱡᱟᱱᱟᱢ ᱯᱟᱹᱨᱥᱤ ᱛᱮ ᱤᱧ ᱦᱚᱸ ᱢᱤᱫ ᱵᱟᱨᱤᱧ ᱚᱞᱮᱫ ᱜᱮᱭᱟ ᱱᱤᱛᱚᱜ ᱫᱚ᱾ ᱚᱱᱚᱬᱦᱮ ᱠᱚ, ᱜᱤᱫᱽᱨᱟᱹ ᱵᱟᱣᱞᱤ ᱠᱚ, ᱮᱵᱚᱝ ᱢᱤᱫ ᱠᱤᱛᱟᱹ ᱜᱟᱭᱟᱱ ᱠᱚᱦᱚᱸᱧ ᱚᱞ ᱟᱠᱟᱫ ᱜᱮᱭᱟ᱾ ᱚᱱᱟ ᱠᱚᱫᱚ ᱢᱚᱧᱪᱚ ᱨᱮᱫᱚ ᱮᱠᱷᱚᱱ ᱦᱚᱸ ᱟᱹᱣᱨᱤ ᱦᱟᱸᱜ ᱩᱫᱩᱜ ᱥᱚᱫᱚᱨᱚᱜᱼᱟ, ᱛᱚᱵᱮ ᱚᱱᱠᱟᱱ ᱯᱟᱴᱷᱚᱠ ᱠᱚ ᱦᱟᱸᱜ ᱧᱟᱢ ᱞᱮᱠᱚ ᱠᱷᱟᱱᱤᱧ ᱚᱱᱟ ᱠᱚ ᱵᱳᱭᱤᱧ ᱮᱢᱟ ᱠᱚᱣᱟ ᱮᱵᱚᱝ ᱩᱫᱩᱜ ᱥᱚᱫᱚᱨ ᱟᱠᱚ᱾ ᱟᱨ ᱤᱧᱟᱹᱜ ᱥᱮᱨᱮᱧ ᱡᱚᱜᱚᱛ ᱥᱟᱞᱟᱜ ᱡᱩᱫᱤ ᱡᱚᱯᱲᱟᱣ ᱢᱮᱱᱟᱜ ᱠᱷᱟᱱ, ᱚᱱᱟ ᱠᱚᱦᱚᱸ᱾ ᱥᱮᱨᱮᱧ ᱡᱚᱜᱚᱛ ᱥᱟᱞᱟᱜ ᱦᱚᱸ ᱡᱚᱯᱲᱟᱣ ᱦᱤᱱᱟᱹᱧᱟ᱾ ᱟᱨ ᱡᱟᱦᱟᱸ ᱛᱤᱱᱟᱹᱜ ᱚᱠᱛᱚ ᱠᱚᱧ ᱧᱟᱢᱟ, ᱥᱮᱨᱮᱧ ᱤᱧ ᱠᱩᱥᱤᱭᱟᱜᱼᱟ, ᱡᱟᱱᱟᱢ ᱟᱲᱟᱝ ᱤᱧ ᱠᱩᱥᱤᱭᱟᱜᱼᱟ, ᱡᱟᱛᱮ ᱟᱵᱚᱣᱟᱜ ᱡᱟᱱᱟᱢ ᱟᱲᱟᱝ ᱡᱮᱣᱮᱫ ᱛᱟᱦᱮᱱ ᱢᱟ, ᱚᱱᱟᱜᱮ ᱤᱧᱟᱹᱜ ᱨᱤᱠᱟᱹ᱾ ᱮᱵᱚᱝ ᱤᱧ ᱫᱚ ᱟᱨ ᱟᱵᱚᱣᱟᱜ ᱥᱟᱶᱦᱮᱫ ᱦᱚᱸ ᱪᱚᱨᱪᱟ ᱫᱚᱢᱮᱧ ᱠᱩᱥᱤᱭᱟᱜᱼᱟ, ᱟᱨᱤᱧ ᱪᱚᱨᱪᱟᱭ ᱜᱮᱭᱟ ᱡᱟᱦᱟᱸ ᱛᱤᱱ ᱫᱤᱱ ᱡᱮᱣᱮᱫ ᱤᱧ ᱛᱟᱦᱮᱱᱟ᱾ ᱡᱚᱦᱟᱨ᱾ ᱛᱚ, ᱱᱚᱝᱠᱟ ᱞᱮᱠᱟ ᱱᱚᱣᱟ ᱵᱷᱟᱥᱟ ᱢᱮᱞᱟ ᱱᱤᱭᱟᱹ ᱵᱚᱪᱷᱚᱨ ᱫᱚ ᱱᱚᱣᱟ ᱯᱮ ᱢᱟᱦᱟ ᱦᱩᱭᱩᱜ ᱠᱟᱱᱟ, ᱟᱨ ᱠᱟᱞᱚᱢ ᱦᱚᱸ ᱱᱚᱝᱠᱟ ᱜᱮ ᱦᱩᱭᱩᱜᱼᱟ᱾ ᱡᱟᱦᱟᱸᱭ ᱠᱚ ᱱᱚᱣᱟ ᱠᱚ ᱥᱟᱸᱫᱮᱥ ᱯᱮ ᱧᱮᱞ ᱮᱫᱟ, ᱛᱟᱭᱚᱢ ᱫᱟᱨᱟᱢ ᱟᱯᱮ ᱦᱚᱸ ᱱᱚᱣᱟ ᱨᱮ ᱥᱮᱞᱮᱫᱚᱜ ᱛᱟᱵᱚᱱ ᱯᱮ, ᱟᱨ ᱱᱚᱝᱠᱟ ᱠᱟᱛᱮ ᱜᱮ ᱟᱵᱚᱣᱟᱜ ᱥᱟᱱᱛᱟᱲᱤ ᱯᱟᱹᱨᱥᱤ ᱱᱚᱣᱟ ᱜᱚᱴᱟ ᱫᱷᱟᱹᱨᱛᱤ ᱡᱟᱠᱟᱛ ᱨᱮ ᱟᱵᱚ ᱵᱚᱱ ᱯᱟᱥᱱᱟᱣᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾ ᱛᱚᱢᱵᱟᱜ ᱡᱟᱯᱟᱜ᱾